ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱤᱭᱩᱴᱩᱵᱽ ᱪᱮᱱᱮᱞ ᱨᱮ᱾ ᱜᱟᱛᱮ ᱠᱚ, ᱛᱮᱦᱮᱧ ᱱᱟᱣᱟ ᱥᱮᱨᱢᱟ ᱢᱮᱱ ᱛᱮᱵᱚᱱ ᱵᱟᱰᱟᱭᱮᱫ ᱠᱟᱱᱟ᱾ ᱟᱨ ᱛᱮᱦᱮᱧ ᱞᱮᱠᱟᱱ ᱫᱤᱱ ᱨᱮ, ᱛᱮᱦᱮᱧ 1 ᱡᱟᱱᱩᱣᱟᱨᱤ, ᱡᱟᱦᱟᱸ ᱫᱚ 2023 ᱵᱚᱞᱚᱭᱮᱱᱟ, ᱟᱨ ᱱᱟᱣᱟ ᱥᱮᱨᱢᱟ ᱞᱮᱠᱟ ᱛᱮᱵᱚᱱ ᱢᱟᱱᱟᱣ ᱮᱫᱟ ᱤᱝᱨᱮᱡᱤ ᱛᱮ, ᱟᱨ ᱵᱟᱝᱠᱷᱟᱱ ᱟᱵᱚ ᱥᱟᱱᱛᱷᱟᱞᱤ ᱛᱮᱢᱟ ᱦᱟᱱᱮ ᱢᱟᱜᱽ ᱨᱮᱜᱮ, ᱦᱮᱸ ᱥᱮ ᱵᱟᱝ? ᱢᱟᱜᱽ ᱨᱮᱜᱮ ᱟᱵᱚᱣᱟᱜ ᱱᱟᱣᱟ ᱵᱚᱪᱷᱚᱨ ᱫᱚ ᱵᱚᱞᱚ ᱟᱠᱟᱱᱟ, ᱢᱟᱱᱮ ᱯᱩᱭᱞᱩ ᱢᱟᱜᱽ ᱨᱮᱜᱮ ᱟᱵᱚᱣᱟᱜ ᱱᱟᱣᱟ ᱵᱚᱪᱷᱚᱨ ᱵᱚᱞᱚ ᱟᱠᱟᱱᱟ᱾ ᱢᱮᱱᱠᱷᱟᱱ, I mean, ᱤᱝᱨᱮᱡᱤ ᱛᱮᱫᱚ ᱛᱮᱦᱮᱧ ᱱᱟᱣᱟ ᱵᱚᱪᱷᱚᱨ ᱵᱚᱞᱚᱭᱮᱱᱟ᱾ ᱟᱨ ᱛᱮᱦᱮᱧ ᱠᱚ ᱚᱠᱚᱭ ᱚᱠᱚᱭ ᱦᱟᱸᱜ ᱯᱤᱠᱱᱤᱠ ᱯᱮ ᱢᱟᱱᱟᱣ ᱠᱮᱭᱟ? ᱟᱨ ᱱᱚᱣᱟ ᱵᱷᱤᱰᱤᱭᱳ ᱫᱚ ᱱᱚᱜᱼᱚᱭ ᱱᱤᱛ ᱫᱚ ᱟᱹᱭᱩᱵ ᱵᱮᱨ ᱴᱟᱭᱤᱢ ᱜᱤᱧ ᱵᱮᱱᱟᱣᱮᱫ ᱠᱟᱱᱟ, ᱪᱮᱫᱟᱜ ᱥᱮ ᱮᱱᱟᱱ ᱠᱷᱚᱡ ᱫᱚ ᱦᱟᱱᱛᱮ ᱱᱟᱛᱮ ᱠᱟᱹᱢᱤ ᱠᱚ ᱛᱟᱦᱮᱸ ᱞᱮᱱ ᱛᱤᱧᱟᱹ, ᱚᱱᱟᱛᱮᱧ ᱠᱟᱹᱢᱤᱭᱮᱫ ᱠᱟᱱ ᱛᱟᱦᱮᱱᱟ᱾ ᱢᱮᱱᱠᱷᱟᱱ ᱚᱠᱛᱚ ᱵᱟᱹᱧ ᱧᱟᱢ ᱞᱮᱫ ᱛᱮ ᱱᱤᱛᱚᱜ ᱟᱹᱭᱩᱵ ᱵᱮᱨ ᱴᱟᱭᱤᱢ ᱱᱤᱛᱚᱜ ᱵᱷᱤᱰᱤᱭᱳᱧ ᱵᱮᱱᱟᱣᱮᱫ ᱠᱟᱱᱟ᱾ ᱟᱨ ᱱᱟᱣᱟ ᱵᱚᱪᱷᱚᱨ ᱨᱮ ᱛᱮᱦᱮᱧ ᱦᱟᱸᱜ ᱚᱠᱚᱭ ᱠᱚ ᱦᱟᱸᱜ ᱯᱤᱠᱱᱤᱠ ᱯᱮ ᱪᱟᱞᱟᱣ ᱠᱟᱱᱟ ᱟᱵᱚ ᱥᱟᱱᱛᱟᱞ ᱟᱹᱫᱤᱵᱟᱹᱥᱤ, ᱛᱚᱵᱮ ᱢᱤᱫᱴᱮᱡ ᱤᱧ ᱤᱱᱯᱷᱚᱨᱢᱮᱥᱚᱱ ᱤᱧ ᱮᱢᱟ ᱯᱮᱭᱟ, ᱡᱟᱦᱟᱸ ᱛᱮᱫᱚ ᱯᱤᱠᱱᱤᱠ ᱨᱮᱱᱟᱜ ᱪᱮᱫ ᱦᱟᱹᱱᱤ ᱢᱮᱱᱟᱜᱼᱟ ᱟᱨ ᱪᱮᱫ ᱢᱚᱡᱽ ᱢᱮᱱᱟᱜᱼᱟ, ᱚᱱᱟᱜᱤᱧ ᱞᱟᱹᱭ ᱟᱵᱚᱱᱟ᱾ ᱡᱮ ᱚᱱᱟ ᱨᱮᱱᱟᱜ ᱠᱩᱲᱟᱹᱭ ᱪᱮᱫ ᱢᱮᱱᱟᱜᱼᱟ, ᱡᱟᱦᱟᱸᱭ ᱡᱩᱫᱤ ᱯᱤᱠᱱᱤᱠ ᱡᱟᱦᱟᱸᱭ ᱦᱚᱲ ᱠᱚ ᱪᱟᱞᱟᱜ ᱠᱟᱱᱟ, ᱛᱚ ᱠᱩᱲᱟᱹᱭ ᱪᱮᱫ? ᱛᱚ ᱧᱮᱞ ᱯᱮ, ᱯᱤᱠᱱᱤᱠ ᱯᱮ ᱪᱟᱞᱟᱜ ᱠᱟᱱᱟ, ᱛᱚ ᱯᱤᱠᱱᱤᱠ ᱧᱮᱞ ᱯᱮ, ᱢᱤᱫ ᱚᱱᱩᱥᱟᱨ ᱛᱮᱫᱚ ᱚᱱᱟ ᱢᱟᱱᱟ ᱜᱮᱭᱟ ᱟᱵᱚ ᱥᱟᱱᱛᱟᱞ ᱦᱚᱲ ᱦᱚᱯᱚᱱ ᱞᱟᱹᱜᱤᱫ᱾ ᱟᱨ ᱡᱩᱫᱤ ᱡᱟᱦᱟᱸᱭ ᱵᱟᱯᱮ ᱵᱩᱡᱷᱟᱹᱣ ᱮᱫᱟ, ᱡᱟᱦᱟᱸᱭ ᱯᱮ ᱪᱟᱞᱟᱣ ᱟᱠᱟᱱ ᱜᱮᱭᱟ ᱟᱨ ᱯᱮ ᱪᱟᱞᱟᱣ ᱪᱩᱠᱟᱹᱣ ᱠᱟᱱᱟ, ᱟᱨ ᱯᱮ ᱡᱚᱢ ᱫᱟᱯᱮ, ᱧᱩᱭ ᱫᱟᱯᱮ, ᱨᱟᱹᱥᱠᱟᱹᱭ ᱫᱟᱯᱮ, ᱛᱚ ᱢᱮᱱᱠᱷᱟᱱ ᱚᱱᱟ ᱨᱮ ᱢᱤᱫᱴᱮᱡ ᱠᱩᱲᱟᱹᱭ ᱢᱮᱱᱟᱜᱼᱟ, ᱡᱟᱦᱟᱸ ᱫᱚ ᱮᱠᱫᱚᱢ ᱢᱚᱡᱽ ᱛᱮᱯᱮ ᱦᱩᱫᱤᱥᱟ ᱡᱮ ᱚᱱᱟ ᱨᱮᱱᱟᱜ ᱠᱩᱲᱟᱹᱭ ᱫᱚ ᱪᱮᱫ ᱠᱟᱱᱟ᱾ ᱧᱮᱞ ᱯᱮ, ᱟᱯᱮ ᱯᱤᱠᱱᱤᱠ ᱯᱮ ᱪᱟᱞᱟᱣ ᱠᱟᱱ ᱠᱷᱟᱡ ᱡᱟᱹᱨᱩᱲ ᱦᱟᱺᱰᱤ ᱫᱚᱯᱮ ᱤᱫᱤ ᱟᱠᱟᱫ ᱜᱮᱭᱟ, ᱡᱟᱹᱨᱩᱲ ᱥᱤᱢ ᱥᱟᱺᱰᱤ ᱫᱚᱯᱮ ᱤᱫᱤ ᱟᱠᱟᱫ ᱠᱚᱜᱮᱭᱟ, ᱭᱟᱱᱤ ᱠᱤ ᱡᱤᱞ ᱫᱚᱯᱮ ᱤᱫᱤ ᱟᱠᱟᱫ ᱜᱮᱭᱟ᱾ ᱛᱚ ᱪᱮᱫ ᱯᱮ ᱪᱤᱠᱟᱹᱭᱮᱫᱟ? ᱟᱯᱮ ᱡᱤᱞ ᱯᱮ ᱡᱚᱢ ᱮᱫᱟ, ᱦᱟᱺᱰᱤ ᱯᱮ ᱧᱩᱭᱮᱫᱟ, ᱟᱨ ᱯᱞᱟᱥ ᱟᱯᱮ ᱦᱩᱭ ᱫᱟᱲᱮᱭᱟᱜᱼᱟ ᱰᱤᱡᱮ ᱯᱮ ᱤᱫᱤ ᱟᱠᱟᱫ᱾ ᱚᱱᱟᱨᱮ ᱧᱮᱞ ᱯᱮ ᱟᱯᱮᱭᱟᱜ ᱛᱤᱱᱟᱹᱜ ᱠᱷᱚᱨᱪᱟ ᱯᱟᱲᱟᱜ ᱠᱟᱱᱟ᱾ ᱥᱤᱢ ᱡᱤᱞ ᱭᱟᱱᱤ ᱠᱤ ᱥᱟᱺᱰᱤ ᱯᱮ ᱡᱚᱢᱟ, ᱦᱟᱺᱰᱤ ᱯᱮ ᱧᱩᱭᱟ, ᱟᱨ ᱯᱞᱟᱥ ᱰᱤᱡᱮ᱾ ᱟᱜᱟᱨ ᱡᱩᱫᱤ ᱰᱤᱡᱮ ᱵᱟᱯᱮ ᱤᱫᱤ ᱟᱠᱟᱫ ᱠᱷᱟᱡ ᱠᱳᱭ ᱵᱟᱛ ᱵᱟᱝ ᱠᱟᱱᱟ, ᱢᱮᱱᱠᱷᱟᱱ ᱡᱟᱦᱟᱸᱭ ᱠᱚ ᱰᱤᱡᱮ ᱡᱩᱫᱤ ᱯᱮ ᱤᱫᱤ ᱟᱠᱟᱫ ᱠᱷᱟᱡ ᱧᱮᱞ ᱯᱮ ᱩᱱᱠᱩ ᱠᱚ ᱞᱟᱹᱜᱤᱫ᱾ ᱛᱚ ᱟᱯᱮ ᱧᱮᱞ ᱯᱮ ᱛᱤᱱᱟᱹᱜ ᱠᱷᱚᱨᱪᱟᱜ ᱠᱟᱱᱟ, ᱟᱯᱮ ᱠᱷᱚᱨᱪᱟᱜ ᱠᱟᱱᱟ ᱥᱮ ᱵᱟᱝ? ᱟᱯᱮ ᱯᱮ ᱢᱮᱱᱫᱟ ᱨᱟᱹᱥᱠᱟᱹ ᱞᱟᱹᱜᱤᱫ, ᱨᱚᱢᱚᱡᱽ ᱞᱟᱹᱜᱤᱫ, ᱢᱮᱱᱠᱷᱟᱱ ᱨᱟᱹᱥᱠᱟᱹ ᱟᱨ ᱨᱚᱢᱚᱡᱽ, ᱢᱮᱱᱠᱷᱟᱱ ᱨᱟᱹᱥᱠᱟᱹ ᱟᱨ ᱨᱚᱢᱚᱡᱽ ᱟᱨ ᱚᱱᱟ ᱵᱤᱪ ᱨᱮ ᱡᱩᱫᱤ ᱡᱟᱦᱟᱸ ᱞᱮᱠᱟ ᱯᱮ ᱟᱯᱮ ᱦᱟᱺᱰᱤ ᱧᱩ ᱵᱩᱞ ᱠᱟᱛᱮ ᱯᱮ ᱡᱷᱚᱜᱽᱲᱟ ᱮᱢᱟᱱ ᱞᱮᱱᱠᱷᱟᱱ, ᱫᱟᱞ ᱛᱟᱯᱟᱢ ᱞᱮᱱᱠᱷᱟᱱ ᱯᱮ, ᱟᱨ ᱡᱟᱦᱟᱸᱭ ᱦᱚᱲᱟᱜ ᱠᱷᱚᱛᱤ ᱦᱩᱭ ᱞᱮᱱᱠᱷᱟᱱ, ᱡᱟᱦᱟᱸᱭ ᱦᱚᱲᱮ ᱜᱚᱡ ᱛᱟᱱᱟᱜ ᱞᱮᱱᱠᱷᱟᱱ, ᱛᱚᱠᱷᱚᱱ ᱪᱮᱫ ᱦᱩᱭᱩᱜᱼᱟ? ᱛᱚ ᱛᱚᱠᱷᱚᱱ ᱦᱚᱸ ᱨᱟᱹᱥᱠᱟᱹ ᱜᱮᱯᱮ ᱢᱟᱱᱟᱣᱟ, ᱛᱚᱠᱷᱚᱱ ᱟᱹᱰᱤ ᱨᱟᱹᱥᱠᱟᱹ, ᱟᱹᱰᱤ ᱢᱚᱡᱟ ᱯᱮ ᱟᱹᱭᱠᱟᱹᱣᱟ, ᱵᱟᱝ ᱥᱮ? ᱛᱚ ᱚᱱᱟ ᱠᱷᱟᱹᱛᱤᱨ ᱡᱩᱫᱤ ᱡᱟᱦᱟᱸᱭ ᱦᱚᱲᱮ ᱜᱚᱡᱚᱜ ᱠᱟᱱᱟ, ᱧᱮᱞ ᱯᱮ, ᱨᱟᱹᱥᱠᱟᱹ ᱛᱮ ᱦᱟᱸᱜ ᱟᱹᱰᱤ ᱟᱸᱴ ᱯᱮ ᱧᱩᱭᱟ, ᱢᱟᱱᱮ ᱵᱤᱱᱫᱟᱥ ᱤᱱᱟᱹᱜ ᱯᱮ ᱧᱩᱭᱟ ᱵᱟᱝ, ᱛᱚ ᱧᱩ ᱧᱩ ᱛᱮ, ᱧᱩ ᱧᱩ ᱛᱮ ᱧᱩ ᱯᱟᱜᱽᱞᱟ ᱩᱛᱟᱹᱨᱚᱜ ᱯᱮ, ᱮᱠᱫᱚᱢ ᱯᱮ ᱠᱚᱝᱠᱟ ᱩᱛᱟᱹᱨᱟ, ᱮᱠᱫᱚᱢ ᱢᱟᱱᱮ ᱮᱠᱫᱚᱢ ᱡᱟᱱᱣᱟᱨ ᱥᱮ ᱵᱷᱤ ᱮᱠᱫᱚᱢ ᱵᱮᱦᱟᱫ ᱡᱟᱱᱣᱟᱨ ᱯᱮ ᱵᱮᱱᱟᱜᱼᱟ ᱚᱱᱟ ᱧᱩ ᱛᱮ᱾ ᱦᱮᱸ, ᱮᱜᱮᱨ ᱫᱚ ᱵᱟᱹᱧ ᱮᱜᱮᱨᱮᱫ ᱯᱮᱭᱟ, ᱟᱨ ᱵᱟᱠᱷᱟᱡ ᱯᱮ ᱢᱮᱱᱟ, "ᱦᱮᱸ, ᱱᱩᱭᱮ ᱮᱜᱮᱨ ᱠᱟᱱᱟ᱾" ᱮᱜᱮᱨ ᱫᱚ ᱵᱟᱝ ᱠᱟᱱᱟ, ᱤᱧ ᱫᱩᱧ ᱵᱩᱡᱷᱟᱹᱣᱮᱫ ᱯᱮᱭᱟ᱾ ᱟᱜᱟᱨ ᱡᱩᱫᱤ ᱤᱧᱟᱹᱜ ᱠᱟᱛᱷᱟ ᱛᱮᱯᱮ ᱵᱩᱡᱷᱟᱹᱜ ᱠᱟᱱ ᱠᱷᱟᱡ ᱴᱷᱤᱠ ᱜᱮᱭᱟ, ᱟᱨ ᱵᱟᱯᱮ ᱵᱩᱡᱷᱟᱹᱜ ᱠᱟᱱ ᱨᱮᱦᱚᱸ ᱴᱷᱤᱠ ᱜᱮᱭᱟ, ᱠᱳᱭ ᱵᱟᱛ ᱵᱟᱝ ᱠᱟᱱᱟ᱾ ᱠᱳᱱᱳ ᱞᱟᱹᱠᱛᱤ ᱵᱟᱹᱱᱩᱜᱼᱟ ᱡᱮ ᱢᱮᱱᱛᱮ ᱯᱩᱨᱟᱹ ᱡᱚᱵᱚᱨᱡᱚᱥᱛᱤ ᱟᱯᱮᱧ ᱵᱩᱡᱷᱟᱹᱣ ᱯᱮ ᱢᱟ ᱟᱨᱤᱧ ᱵᱩᱡᱷᱟᱹᱣ ᱦᱚᱪᱚ ᱯᱮ ᱢᱟ, ᱠᱳᱭ ᱵᱟᱛ ᱵᱟᱝ ᱠᱟᱱᱟ᱾ ᱢᱮᱱᱠᱷᱟᱱ ᱤᱧᱟᱹᱜ ᱨᱚᱲ ᱨᱮᱱᱟᱜ ᱦᱚᱠ ᱚᱫᱷᱤᱠᱟᱨ ᱵᱮᱱᱟᱜ ᱠᱟᱱᱟ ᱡᱮ ᱟᱵᱚ ᱥᱟᱱᱛᱟᱲ ᱥᱚᱢᱟᱡᱽ ᱨᱮ ᱡᱟᱦᱟᱸ ᱛᱤᱱᱟᱹᱜ ᱜᱮ ᱦᱚᱲ ᱢᱮᱱᱟᱜ ᱯᱮᱭᱟ, ᱡᱩᱫᱤ ᱟᱵᱚ ᱛᱮᱦᱮᱧ ᱵᱞᱮᱠ ᱰᱮ ᱵᱚᱱ ᱢᱟᱱᱟᱣ ᱮᱫᱟ, ᱛᱚ ᱛᱤᱱᱟᱹᱜ ᱨᱟᱹᱥᱠᱟᱹ ᱟᱨ ᱨᱚᱢᱚᱡᱽ ᱨᱮᱵᱚᱱ ᱛᱟᱦᱮᱱᱟ ᱚᱲᱟᱜ ᱨᱮ, ᱛᱚ ᱚᱱᱟ ᱫᱚ ᱟᱵᱚ ᱜᱮ᱾ ᱢᱮᱱᱠᱷᱟᱱ ᱚᱱᱟ ᱡᱟᱭᱜᱟ ᱨᱮ ᱟᱯᱮ ᱯᱤᱠᱱᱤᱠ ᱯᱮ ᱪᱟᱞᱟᱜ ᱠᱟᱱᱟ, ᱟᱯᱮ ᱯᱤᱠᱱᱤᱠ ᱪᱟᱞᱟᱣ ᱠᱟᱛᱮ ᱦᱟᱺᱰᱤ ᱯᱮ ᱧᱩᱭᱟ, ᱯᱟᱹᱣᱨᱟᱹ ᱯᱮ ᱧᱩᱭᱟ, ᱯᱞᱟᱥ ᱥᱟᱺᱰᱤ ᱯᱮ ᱡᱚᱢᱟ, ᱭᱟᱱᱤ ᱥᱟᱺᱰᱤ ᱯᱮ ᱡᱚᱢᱮᱭᱟ, ᱟᱨ ᱯᱮ ᱰᱤᱡᱮ ᱯᱮ ᱰᱟᱱᱥᱟ, ᱟᱨ ᱱᱚᱛᱮ ᱯᱮ ᱵᱩᱞ ᱞᱮᱱ ᱠᱷᱟᱡ ᱯᱮ ᱡᱷᱚᱜᱽᱲᱟᱜᱼᱟ, ᱛᱟᱯᱟᱢᱚᱜ ᱯᱮ, ᱞᱟᱹᱲᱦᱟᱹᱭ ᱯᱮ, ᱟᱨ ᱚᱱᱟ ᱵᱤᱪ ᱨᱮ ᱡᱟᱦᱟᱸᱭ ᱦᱚᱲᱟᱜ ᱠᱷᱚᱛᱤ ᱦᱩᱭᱩᱜᱼᱟ, ᱜᱚᱡ ᱛᱟᱱᱟᱜ ᱞᱮᱱ ᱠᱷᱟᱡ, ᱡᱟᱦᱟᱸ ᱞᱮᱠᱟᱭ ᱥᱚᱢᱵᱚᱜ ᱮᱢᱟᱱ ᱞᱮᱱ ᱠᱷᱟᱱ, ᱟᱨ ᱚᱱᱟ ᱥᱚᱢᱵᱚᱜ ᱨᱮᱜᱮ ᱩᱱᱤ ᱜᱚᱡ ᱩᱛᱟᱹᱨ ᱞᱮᱱ ᱠᱷᱟᱱ, ᱛᱚᱵᱮ ᱪᱮᱫ ᱛᱚᱠᱷᱚᱱ ᱦᱚᱸ ᱨᱟᱹᱥᱠᱟᱹ ᱯᱮ ᱢᱟᱱᱟᱣᱟ? ᱟᱹᱰᱤ ᱢᱟᱡᱟ, ᱟᱹᱰᱤ ᱢᱟᱥᱛᱤ ᱯᱮ ᱵᱩᱡᱷᱟᱹᱣᱟ? ᱚᱱᱟ ᱤᱭᱟᱹᱛᱮᱧ ᱢᱮᱛᱟ ᱯᱮᱭᱟ, ᱡᱚᱛᱚ ᱥᱟᱱᱛᱟᱲ ᱵᱚᱭᱦᱟ, ᱡᱚᱛᱚ ᱟᱹᱫᱤᱵᱟᱹᱥᱤ ᱵᱚᱭᱦᱟ, ᱟᱜᱟᱨ ᱡᱩᱫᱤ ᱤᱧᱟᱹᱜ ᱠᱟᱛᱷᱟ ᱡᱩᱫᱤ ᱥᱟᱹᱨᱤ ᱜᱮᱭᱟ ᱟᱨ ᱱᱟᱯᱟᱭ ᱜᱮᱭᱟ, ᱛᱚᱵᱮ ᱫᱷᱮᱭᱟᱱ ᱛᱮ ᱟᱸᱡᱚᱢ ᱛᱟᱵᱚᱱ ᱯᱮ᱾ ᱟᱵᱚ ᱫᱚ ᱯᱤᱠᱱᱤᱠ ᱵᱟᱵᱚᱱ ᱢᱟᱱᱟᱣᱟ, ᱵᱟᱵᱚᱱ ᱢᱟᱱᱟᱣᱟ, ᱵᱞᱮᱠ ᱰᱮ ᱵᱚᱱ ᱢᱟᱱᱟᱣᱟ᱾ ᱪᱮᱫᱟᱜ ᱥᱮ ᱛᱤᱦᱤᱧ ᱫᱤᱱ ᱞᱮᱠᱟᱱ ᱫᱤᱱ ᱨᱮ ᱠᱷᱟᱨᱥᱟᱣᱟ ᱜᱚᱞᱤᱠᱟᱱᱰ ᱨᱮ ᱟᱵᱚᱨᱮᱱ ᱟᱹᱫᱤᱵᱟᱹᱥᱤ ᱦᱚᱲ ᱠᱚ ᱜᱚᱡ ᱞᱮᱱᱟ ᱠᱚ᱾ ᱛᱚᱵᱮ ᱡᱟᱹᱥᱛᱤ ᱵᱟᱝ ᱨᱚᱲ ᱠᱟᱛᱮ ᱛᱮᱦᱮᱧᱟᱜ ᱠᱟᱛᱷᱟ ᱱᱚᱰᱮ ᱜᱤᱧ ᱢᱩᱪᱟᱹᱫ ᱮᱫᱟ᱾ ᱟᱨ ᱪᱮᱫ ᱞᱮᱠᱟ ᱯᱮ ᱵᱩᱡᱷᱟᱹᱣ ᱠᱮᱫᱟ, ᱪᱮᱫ ᱞᱮᱠᱟ ᱵᱟᱝ, ᱟᱵᱚ ᱱᱮᱠᱥᱴ ᱴᱟᱭᱤᱢ ᱵᱚᱱ ᱧᱟᱯᱟᱢᱟ ᱥᱤᱝᱜᱤᱝ ᱯᱨᱮᱠᱴᱤᱥ ᱵᱷᱤᱰᱤᱭᱳ ᱥᱟᱶᱛᱮ᱾ ᱛᱮᱦᱮᱧ ᱫᱚ ᱢᱤᱫ ᱵᱟᱨ ᱠᱟᱛᱷᱟᱧ ᱞᱟᱹᱭ ᱠᱮᱫᱟ᱾ ᱱᱚᱣᱟ ᱠᱚ ᱠᱟᱛᱷᱟ ᱢᱮᱱ ᱠᱟᱛᱮ ᱡᱩᱫᱤ ᱡᱟᱦᱟᱸᱭ ᱨᱟᱹᱜᱤ ᱯᱮ ᱵᱩᱡᱷᱟᱹᱣ ᱠᱮᱫᱟ, ᱨᱟᱹᱜᱤ ᱯᱮ ᱟᱹᱭᱠᱟᱹᱣ ᱠᱮᱫᱟ ᱡᱮ ᱱᱩᱭ ᱥᱟᱞᱟ ᱵᱚᱠᱟ ᱠᱟᱹᱦᱤᱠᱟᱨ ᱫᱚ ᱟᱵᱚᱭ ᱵᱩᱡᱷᱟᱹᱣ ᱮ ᱪᱮᱥᱴᱟ ᱟᱠᱟᱫ, ᱛᱚ ᱵᱩᱡᱷᱟᱹᱣ ᱨᱮᱱᱟᱜ ᱪᱮᱥᱴᱟ ᱫᱚ ᱵᱟᱝ, ᱞᱟᱹᱭ ᱨᱮᱱᱟᱜ ᱤᱧ ᱪᱮᱥᱴᱟ ᱟᱠᱟᱫᱼᱟ᱾ ᱟᱫᱚ ᱚᱱᱟ ᱛᱮᱯᱮ ᱵᱩᱡᱷᱟᱹᱣ ᱟᱨ ᱵᱟᱯᱮ ᱵᱩᱡᱷᱟᱹᱣ, ᱛᱮᱵᱚᱱ ᱧᱟᱯᱟᱢᱟ ᱱᱮᱠᱥᱴ ᱴᱟᱭᱤᱢ, ᱱᱮᱠᱥᱴ ᱱᱟᱯᱟᱭ ᱵᱷᱤᱰᱤᱭᱳ ᱨᱮ᱾ ᱢᱟ ᱟᱪᱪᱷᱟ, ᱛᱮᱦᱮᱧ ᱫᱚ ᱤᱱᱠᱟ ᱜᱮ, ᱡᱚᱦᱟᱨ᱾